ᱟᱥᱟᱢ ᱯᱚᱱᱚᱛ ᱪᱤᱨᱟᱝ ᱡᱮᱞᱟ ᱫᱮᱣᱥᱨᱤ VCDC ᱮᱞᱟᱠᱟ 2 ᱱᱚᱢᱵᱚᱨ ᱟᱭᱯᱚᱣᱟᱞᱤ ᱟᱹᱛᱩ ᱥᱤᱫᱷᱟᱹ ᱨᱮ ᱰᱩᱵᱟᱹ ᱫᱟᱜ ᱛᱮ ᱫᱷᱟᱥᱟᱣ ᱪᱟᱵᱟᱜ ᱠᱟᱱ ᱦᱟᱥᱟ ᱡᱩᱢᱤ ᱡᱟᱭᱜᱟ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ᱾ ᱢᱮᱱᱠᱷᱟᱱ ᱱᱚᱣᱟ ᱫᱷᱟᱥᱟᱜ ᱠᱟᱱ ᱡᱩᱢᱤ ᱡᱟᱭᱜᱟ ᱦᱟᱥᱟ ᱟᱞᱚ ᱫᱷᱟᱥᱟᱜ ᱢᱟ, ᱚᱱᱟ ᱠᱷᱟᱹᱛᱤᱨ ᱛᱮ ᱫᱷᱤᱨᱤ ᱯᱨᱚᱴᱮᱠᱥᱚᱱ ᱵᱟᱫ ᱠᱟᱛᱮ ᱢᱟᱫ ᱨᱮᱱᱟᱜ ᱯᱨᱚᱴᱮᱠᱥᱚᱱ ᱠᱚ ᱮᱢᱟᱣᱟᱜ ᱠᱟᱱᱟ᱾ ᱱᱚᱣᱟ ᱠᱚ ᱰᱩᱵᱟᱹ ᱫᱟᱜ ᱛᱮ ᱫᱷᱟᱥᱟᱣ ᱠᱟᱱᱟ᱾ ᱟᱫᱚ ᱱᱤᱛᱚᱜ ᱱᱚᱜᱼᱚᱭ ᱠᱚ ᱠᱟᱹᱢᱤᱭᱮᱫ ᱫᱚ ᱪᱮᱫ ᱠᱚ ᱠᱟᱹᱢᱤᱭᱮᱫᱟ? ᱱᱚᱣᱟ ᱫᱚ ᱯᱨᱚᱴᱮᱠᱥᱚᱱ ᱫᱟᱠᱚ᱾ ᱪᱮᱫ? ᱟᱫᱚ ᱯᱨᱚᱴᱮᱠᱥᱚᱱ ᱱᱚᱜᱼᱚᱭ ᱠᱩᱧ ᱫᱷᱟᱥᱟᱜ ᱠᱟᱱᱟ, ᱚᱱᱟ ᱦᱟᱥᱟ ᱠᱚ ᱫᱷᱟᱥᱟᱣ ᱠᱟᱱᱟ, ᱚᱱᱟ ᱤᱭᱟᱹᱛᱮ᱾ ᱛᱤᱥ ᱠᱷᱚᱡ ᱠᱚ ᱠᱟᱹᱢᱤᱭ ᱫᱟᱠᱚ? ᱦᱚᱞᱟ ᱠᱷᱚᱡ᱾ ᱟᱫᱚ ᱱᱚᱣᱟ ᱢᱟᱫ ᱛᱮ ᱴᱟᱨᱦᱟᱜᱼᱟ? ᱚᱱᱟ ᱢᱟᱫ ᱛᱮ ᱴᱟᱨᱦᱟᱜ ᱥᱮ ᱵᱟᱝ ᱴᱟᱨᱦᱟᱜ, ᱮᱱᱦᱚᱸ ᱠᱚ ᱯᱨᱚᱴᱮᱠᱥᱚᱱ ᱞᱟᱜᱟᱭᱮᱫᱟ᱾ ᱧᱮᱞ ᱛᱮᱠᱚ ᱡᱚᱲᱟ ᱪᱮᱫ ᱞᱮᱠᱟ ᱠᱚ ᱯᱨᱚᱴᱮᱠᱥᱚᱱᱟ ᱟᱨ ᱪᱮᱫ᱾ প্ৰটেকশ্যন তো বাঁহেৰে লগাই আছে। মানে এখন নদীটো মানে এলা ইফালে আহি আছে হয়, খাইছে, মানুহগিলাৰ ভাঙি লৈ গৈছে। মানে চব ব্যৱস্থা কৰি আছে, কি হয় পিছত দেখাতো কামটো কৰিয়ে আছে আৰু প্ৰটেকশ্যনটো হয় বুলি আমি আৰু এই বছরে এমন ভাঙিছে না আগতে ভাঙিছে? এই বছরে বেশি করে ভাঙিছে।